ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱚᱱᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱤᱥᱩᱣᱟᱹ ᱠᱚᱣᱟᱜ ᱠᱷᱮᱢᱚᱛᱟ ᱨᱮ ᱯᱟᱹᱛᱭᱟᱹᱣ ᱫᱚᱦᱚ ᱠᱟᱛᱮ ᱢᱮᱱ ᱟᱠᱟᱫᱼᱟ, ᱫᱤᱥᱚᱢ ᱡᱟᱦᱟᱸ ᱟᱱᱟᱴ ᱠᱚᱭ ᱥᱟᱢᱟᱝ ᱮᱫᱼᱟ, ᱚᱱᱟ ᱠᱚᱫᱚ ᱥᱚᱦᱚᱡ ᱛᱮᱜᱮ ᱥᱚᱞᱦᱮᱜᱼᱟ᱾ ᱢᱟᱱᱚᱛᱟᱱ ᱢᱳᱫᱤ ᱛᱮᱦᱮᱧ ᱱᱟᱣᱟ ᱫᱤᱞᱞᱤ ᱨᱮ ᱦᱮᱱᱟᱜ ᱵᱷᱟᱨᱚᱛ ᱢᱚᱱᱰᱚᱯᱚᱢ ᱨᱮ ᱯᱚᱨᱤᱠᱠᱷᱟ ᱯᱮ ᱪᱚᱨᱪᱟ ᱨᱮᱱᱟᱜ ᱮᱭᱟᱭ ᱟᱱᱟᱜ ᱨᱟᱫᱟ ᱨᱮ ᱯᱟᱹᱴᱷᱩᱣᱟᱹ, ᱢᱟᱪᱮᱛ ᱢᱟᱪᱮᱛᱟᱹᱱᱤ ᱟᱨ ᱜᱤᱫᱽᱨᱟᱹ ᱨᱮᱱ ᱟᱭᱳ ᱵᱟᱵᱟ ᱥᱟᱶ ᱢᱚᱛᱮ ᱮᱯᱮᱢ ᱪᱟᱯᱟᱞ ᱠᱟᱱ ᱛᱟᱦᱮᱸᱭᱟ᱾ ᱱᱚᱣᱟ ᱟᱠᱷᱲᱟ ᱨᱮ ᱥᱮᱞᱮᱫᱚᱜ ᱫᱤᱥᱟᱹ 2,26,00,000 ᱯᱟᱹᱴᱷᱩᱣᱟᱹ ᱟᱠᱚᱣᱟᱜ ᱧᱩᱛᱩᱢ ᱠᱚ ᱠᱳᱞ ᱞᱮᱫᱼᱟ᱾ ᱠᱮᱱᱫᱨᱤᱭᱚ ᱥᱤᱠᱷᱱᱟᱹᱛ ᱫᱚᱯᱛᱚᱨ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱦᱚᱸ ᱚᱸᱰᱮ ᱥᱮᱴᱮᱨᱮ ᱛᱟᱦᱮᱸ ᱠᱟᱱᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱠᱳᱪᱵᱤᱦᱟᱨ ᱡᱮᱞᱟ ᱨᱮᱭᱟᱜ ᱨᱟᱥᱢᱮᱞᱟ ᱢᱚᱭᱫᱟᱱ ᱨᱮ ᱢᱤᱫᱴᱟᱝ ᱥᱚᱨᱠᱟᱨᱤ ᱯᱚᱨᱤᱥᱮᱵᱟ ᱮᱢ ᱪᱟᱞ ᱟᱠᱷᱲᱟ ᱨᱮ ᱠᱮᱱᱫᱨᱤᱭᱚ ᱥᱚᱨᱠᱟᱨᱟᱜ ᱵᱟᱝ ᱜᱚᱲᱚ ᱥᱚᱯᱚᱦᱚᱫ ᱮ ᱞᱟᱹᱞᱤᱥ ᱟᱠᱟᱫᱼᱟ᱾ ᱩᱛᱛᱚᱨ ᱵᱚᱝᱜᱚ ᱞᱟᱹᱜᱤᱫ ᱟᱡᱟᱜ ᱥᱚᱨᱠᱟᱨᱮ ᱥᱟᱵ ᱟᱠᱟᱫ ᱡᱩᱫᱟᱹ ᱡᱩᱫᱟᱹ ᱯᱟᱱᱛᱷᱟ ᱨᱮᱱᱟᱜ ᱠᱟᱛᱷᱟ ᱦᱚᱸ ᱩᱱᱤ ᱫᱚᱭ ᱧᱩᱢ ᱦᱟᱞᱟᱝ ᱠᱮᱫᱼᱟ᱾ ᱢᱩᱠᱷᱤᱭᱟᱹ ᱢᱚᱱᱛᱨᱤ ᱫᱚ ᱦᱚᱞᱟ ᱥᱤᱸᱜᱟᱹᱲ ᱥᱚᱲᱚᱠ ᱦᱚᱨᱛᱮ ᱠᱳᱪᱵᱤᱦᱟᱨ ᱛᱮ ᱦᱮᱡ ᱟᱠᱟᱱᱟ᱾ ᱛᱮᱦᱮᱧ ᱩᱱᱤ ᱫᱚ ᱥᱤᱞᱤᱜᱩᱲᱤ ᱛᱮ ᱨᱩᱣᱟᱹᱲ ᱠᱟᱛᱷᱟ ᱦᱮᱱᱟᱜ ᱛᱟᱭᱟ᱾ ᱢᱟᱱᱚᱛᱤᱭᱟᱹ ᱵᱮᱱᱟᱨᱡᱤ ᱜᱟᱯᱟ ᱨᱟᱭᱜᱚᱸᱡᱽ ᱟᱨ ᱵᱟᱞᱩᱨᱜᱷᱟᱴ ᱨᱮ ᱥᱚᱨᱠᱟᱨᱤ ᱯᱚᱨᱤᱥᱮᱵᱟ ᱮᱢ ᱪᱟᱞ ᱟᱠᱷᱲᱟ ᱨᱮ ᱥᱮᱴᱮᱨᱮ ᱛᱟᱦᱮᱱᱟ᱾ ᱢᱮᱭᱟᱝ ᱩᱱᱤ ᱫᱚ ᱢᱟᱞᱫᱟ, ᱢᱩᱨᱥᱤᱫᱟᱵᱟᱫᱽ ᱟᱨ ᱱᱚᱫᱤᱭᱟ ᱛᱮ ᱥᱮᱱᱚᱜᱼᱟ᱾ ᱢᱩᱠᱷᱤᱭᱟᱹ ᱢᱚᱱᱛᱨᱤ ᱫᱚ 1 ᱯᱷᱮᱵᱽᱨᱩᱣᱟᱨᱤ ᱥᱟᱱᱛᱤᱯᱩᱨ ᱞᱮᱠᱟᱛᱮ ᱠᱳᱞᱠᱟᱛᱟᱭ ᱨᱩᱣᱟᱹᱲᱟ᱾ ᱠᱳᱪᱵᱤᱦᱟᱨ ᱨᱮᱭᱟᱜ ᱨᱟᱥᱢᱮᱞᱟ ᱢᱚᱭᱫᱟᱱ ᱨᱮ ᱥᱟᱯᱲᱟᱣ ᱞᱮᱱ ᱟᱠᱷᱲᱟ ᱨᱮ ᱢᱩᱠᱷᱤᱭᱟᱹ ᱢᱚᱱᱛᱨᱤ ᱫᱚ ᱡᱩᱫᱟᱹ ᱡᱩᱫᱟᱹ ᱥᱚᱨᱠᱟᱨᱤ ᱯᱟᱱᱛᱷᱟ ᱟᱣᱛᱟ ᱨᱮ ᱧᱟᱢᱮᱫ ᱠᱚᱣᱟᱜ ᱛᱤᱨᱮ ᱱᱟᱱᱟ ᱦᱩᱱᱟᱹᱨ ᱥᱩᱵᱤᱫᱷᱟᱭ ᱪᱟᱞᱟᱫ ᱠᱚᱣᱟ᱾ ᱱᱚᱣᱟ ᱵᱮᱜᱚᱨ ᱡᱮᱞᱟ ᱨᱮ 200 ᱜᱚᱴᱟᱝ ᱯᱟᱱᱛᱷᱟ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱠᱮᱫᱼᱟ᱾ ᱢᱟᱱᱚᱛᱤᱭᱟᱹ ᱵᱮᱱᱟᱨᱡᱤ ᱫᱚ ᱟᱨᱦᱚᱸ ᱢᱤᱫ ᱫᱷᱟᱣ 100 ᱢᱟᱦᱟ ᱠᱟᱹᱢᱤ ᱟᱨ ᱟᱵᱟᱥ ᱡᱳᱡᱚᱱᱟ ᱨᱮᱭᱟᱜ ᱴᱟᱠᱟ ᱟᱴᱚᱠ ᱫᱚᱦᱚ ᱤᱫᱤ ᱠᱟᱛᱮ ᱠᱮᱱᱫᱨᱚ ᱟᱹᱰᱤ ᱟᱸᱴᱮ ᱨᱚᱲ ᱟᱠᱟᱫᱮᱭᱟ᱾ ᱢᱩᱠᱷᱤᱭᱟᱹ ᱢᱚᱱᱛᱨᱤ ᱫᱚ ᱫᱟᱨᱟᱠᱟᱱ ᱞᱳᱠᱥᱚᱵᱷᱟ ᱵᱟᱪᱷᱱᱟᱣ ᱨᱮ ᱵᱷᱳᱴ ᱞᱩᱴ ᱪᱮᱪᱮᱫ ᱜᱮ ᱩᱛᱛᱚᱨ ᱵᱚᱝᱜᱚ ᱛᱮ ᱥᱮᱱ ᱟᱠᱟᱱᱟ ᱢᱮᱱᱛᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱞᱟᱹᱞᱤᱥ ᱟᱠᱟᱫᱼᱟ᱾ ᱯᱚᱱᱚᱛ ᱨᱮ ᱵᱤᱨᱤᱫ ᱪᱤᱠᱟᱹᱛᱮ ᱛᱷᱟᱯᱚᱱᱚᱜᱼᱟ, ᱵᱮᱠᱟᱨ ᱠᱚ ᱞᱟᱹᱜᱤᱫ ᱪᱟᱹᱠᱨᱤ ᱪᱤᱠᱟᱹᱛᱮ ᱵᱮᱵᱚᱥᱛᱷᱟᱜᱼᱟ, ᱯᱚᱱᱚᱛ ᱨᱮᱭᱟᱜ ᱩᱛᱱᱟᱹᱣ ᱪᱤᱠᱟᱹᱛᱮ ᱦᱩᱭᱩᱜᱚᱜᱼᱟ, ᱱᱚᱣᱟ ᱥᱟᱛᱟᱢ ᱠᱚ ᱤᱫᱤ ᱠᱟᱛᱮ ᱫᱚ ᱜᱟᱯᱟᱞᱢᱟᱨᱟᱣ ᱜᱮ ᱵᱟᱝ ᱦᱩᱭᱩᱜᱚᱜ ᱠᱟᱱᱟ ᱢᱮᱱᱛᱮ ᱩᱱᱤ ᱠᱷᱚᱵᱚᱨᱤᱭᱟᱹ ᱠᱚ ᱴᱷᱮᱱᱮ ᱢᱮᱱ ᱟᱠᱟᱫᱼᱟ᱾ ᱥᱟᱶ ᱥᱟᱶᱛᱮ ᱯᱚᱱᱚᱛ ᱨᱮ ᱟᱭᱩᱥᱢᱟᱱ ᱵᱷᱟᱨᱚᱛ ᱯᱟᱱᱛᱷᱟ ᱵᱟᱝ ᱪᱟᱹᱞᱩ ᱟᱠᱟᱱ ᱛᱮ ᱱᱚᱣᱟ ᱯᱚᱱᱚᱛ ᱨᱮᱱ ᱢᱟᱱᱣᱟ ᱠᱚ ᱛᱤᱠᱤᱪᱷᱟᱹ ᱠᱷᱟᱹᱛᱤᱨ ᱮᱴᱟᱜ ᱯᱚᱱᱚᱛ ᱛᱮ ᱥᱮᱱᱚᱜ ᱦᱩᱭᱩᱜ ᱠᱟᱱ ᱛᱟᱠᱚᱣᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤ ᱩᱛᱛᱚᱨ ᱫᱤᱱᱟᱡᱽᱯᱩᱨ ᱡᱮᱞᱟ ᱪᱳᱯᱲᱟ ᱨᱮ ᱦᱮᱱᱟᱜ ᱱᱚᱞᱵᱟᱲᱤ ᱮᱞᱟᱠᱟ ᱠᱷᱚᱱ ᱵᱟᱥ ᱜᱟᱹᱰᱤ ᱨᱮ ᱫᱮᱡ ᱠᱟᱛᱮ ᱛᱮᱦᱮᱧ ᱵᱷᱟᱨᱚᱛ ᱡᱳᱲᱳ ᱱᱮᱭ ᱡᱟᱛᱨᱟᱭ ᱮᱦᱚᱵ ᱟᱠᱟᱫᱼᱟ᱾ ᱦᱚᱞᱟ ᱧᱤᱫᱟᱹ ᱩᱱᱤ ᱫᱚ ᱪᱳᱯᱲᱟ ᱨᱮᱭᱟᱜ ᱱᱚᱞᱵᱟᱲᱤ ᱨᱮᱜᱮ ᱛᱟᱦᱮᱸ ᱠᱟᱱᱟ᱾ ᱮᱱᱟᱝ ᱥᱮᱛᱟᱜ ᱩᱱᱤ ᱫᱚ ᱵᱟᱥ ᱜᱟᱹᱰᱤ ᱨᱮ ᱫᱮᱡ ᱠᱟᱛᱮ ᱤᱥᱞᱟᱢᱯᱩᱨ ᱥᱮᱱᱛᱮ ᱵᱤᱦᱟᱨ ᱫᱤᱥᱟᱹᱭ ᱢᱚᱦᱰᱟ ᱟᱠᱟᱱᱟ᱾ ᱱᱚᱛᱮ ᱨᱟᱦᱩᱞ ᱜᱟᱱᱫᱷᱤᱭᱟᱜ ᱱᱚᱣᱟ ᱵᱷᱟᱨᱚᱛ ᱡᱳᱲᱳ ᱱᱮᱭ ᱡᱟᱛᱨᱟ ᱤᱫᱤ ᱠᱟᱛᱮ ᱠᱚᱝᱜᱨᱮᱥ ᱠᱟᱹᱢᱤᱭᱟᱹ ᱠᱚ ᱟᱨ ᱥᱟᱯᱚᱴᱤᱭᱟᱹ ᱠᱚ ᱢᱩᱫᱽᱨᱮ ᱠᱩᱥᱤ ᱨᱟᱹᱥᱠᱟᱹ ᱧᱮᱞ ᱟᱠᱟᱱᱟ᱾ ᱥᱚᱲᱚᱠ ᱨᱮᱭᱟᱜ ᱵᱟᱱᱟᱨ ᱫᱷᱟᱨᱮ ᱨᱮᱜᱮ ᱟᱭᱢᱟ ᱢᱟᱱᱣᱟ ᱵᱚᱱᱫᱮ ᱢᱟᱛᱨᱚᱢ ᱟᱲᱟᱝ ᱟᱛᱮ ᱩᱱᱤ ᱠᱚ ᱟᱛᱟᱝ ᱫᱟᱨᱟᱢ ᱠᱮᱫᱮᱭᱟ᱾ ᱵᱷᱟᱨᱚᱛᱤᱭᱚ ᱟᱵᱚᱦᱟᱣᱟ ᱫᱚᱯᱛᱚᱨ, IMD, ᱢᱮᱱ ᱟᱠᱟᱱᱟ, ᱫᱤᱥᱚᱢ ᱨᱮᱭᱟᱜ ᱡᱩᱫᱟᱹ ᱡᱩᱫᱟᱹ ᱦᱤᱸᱥ ᱨᱮ ᱟᱥᱚᱠᱟᱭᱛᱮ ᱩᱛᱛᱚᱨ ᱵᱷᱟᱨᱚᱛ ᱨᱮ ᱠᱩᱦᱲᱟᱹ ᱟᱨ ᱨᱮᱭᱟᱲ ᱨᱟᱵᱟᱝ ᱯᱚᱨᱤᱥᱛᱷᱤᱛᱤ ᱵᱩᱡᱟᱹᱭ ᱛᱟᱦᱮᱱᱟ᱾ ᱯᱟᱧᱡᱟᱵᱽ, ᱦᱚᱨᱤᱭᱟᱱᱟ, ᱩᱛᱛᱚᱨ ᱯᱨᱚᱫᱮᱥ ᱟᱨ ᱨᱟᱡᱚᱥᱛᱷᱟᱱ ᱨᱮᱫᱚ ᱠᱟᱹᱴᱷᱱᱟᱹᱣ ᱨᱮᱭᱟᱲ ᱨᱟᱵᱟᱝ ᱨᱮᱭᱟᱜ ᱫᱟᱯᱚᱴ ᱛᱟᱦᱮᱱᱟ᱾ ᱱᱚᱣᱟ ᱵᱮᱜᱚᱨ ᱵᱤᱦᱟᱨ, ᱡᱷᱟᱲᱠᱷᱚᱸᱰ ᱟᱨ ᱯᱚᱪᱷᱤᱢ ᱵᱟᱝᱞᱟ ᱨᱮᱦᱚᱸ ᱠᱟᱱᱠᱟᱱᱟᱣ ᱨᱮᱭᱟᱲ ᱨᱟᱵᱟᱝ ᱨᱮᱭᱟᱜ ᱫᱟᱯᱚᱴ ᱛᱟᱦᱮᱱᱟ ᱢᱮᱱᱛᱮ ᱟᱵᱚᱦᱟᱣᱟ ᱫᱚᱯᱛᱚᱨ ᱰᱚᱜᱚᱨ ᱨᱮ ᱵᱟᱲᱟᱭ ᱟᱠᱟᱱᱟ᱾ ᱱᱚᱛᱮ ᱯᱚᱱᱚᱛ ᱨᱮ ᱯᱷᱮᱨ ᱫᱟᱜ ᱡᱟᱹᱲᱤ ᱨᱮᱭᱟᱜ ᱟᱜᱟᱢ ᱟᱵᱷᱟᱥ ᱧᱟᱢ ᱟᱠᱟᱱᱟ᱾ ᱟᱞᱤᱯᱩᱨ ᱟᱵᱚᱦᱟᱣᱟ ᱫᱚᱯᱛᱚᱨᱟᱜ ᱟᱜᱟᱢ ᱟᱵᱷᱟᱥ ᱞᱮᱠᱟᱛᱮ ᱢᱮᱭᱟᱝ ᱟᱨ ᱮᱸᱫᱽᱨᱟᱭ ᱫᱚᱠᱷᱤᱱ ᱵᱚᱝᱜᱚ ᱨᱮ ᱦᱮᱱᱟᱜ ᱡᱷᱚᱛᱚᱢ ᱡᱮᱞᱟ ᱨᱮᱜᱮ ᱦᱟᱹᱞᱠᱟᱹ ᱠᱷᱚᱱ ᱢᱟᱹᱡᱷᱟᱹᱨᱤ ᱧᱚᱜ ᱫᱟᱜ ᱡᱟᱹᱲᱤ ᱨᱮᱱᱟᱜ ᱟᱜᱟᱢ ᱟᱵᱷᱟᱥ ᱦᱮᱱᱟᱜᱼᱟ᱾ ᱛᱚᱵᱮ ᱫᱟᱜ ᱡᱟᱹᱲᱤ ᱛᱟᱭᱚᱢ ᱨᱮᱭᱟᱲ ᱨᱟᱵᱟᱝ ᱯᱷᱮᱨ ᱵᱟᱲᱦᱟᱣᱜᱼᱟ ᱥᱮ ᱵᱟᱝᱟ, ᱚᱱᱟ ᱤᱫᱤ ᱠᱟᱛᱮ ᱱᱤᱛ ᱦᱟᱹᱵᱤᱡ ᱪᱮᱫ ᱦᱚᱸ ᱵᱟᱝ ᱢᱮᱱᱚᱜ ᱠᱟᱱᱟ᱾ ᱚᱱᱛᱮ ᱩᱛᱛᱚᱨ ᱵᱚᱝᱜᱚ ᱨᱮᱦᱚᱸ ᱢᱮᱭᱟᱝ ᱟᱨ ᱮᱸᱫᱽᱨᱟᱭ ᱦᱟᱹᱞᱠᱟᱹ ᱧᱚᱜ ᱫᱟᱜ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱫᱚᱯᱛᱚᱨ ᱰᱚᱜᱚᱨ ᱨᱮ ᱵᱟᱲᱟᱭ ᱟᱠᱟᱱᱟ᱾ ᱤᱥᱴ ᱵᱮᱝᱜᱚᱞ ᱫᱚ ᱥᱩᱯᱟᱨ ᱠᱟᱯ ᱯᱷᱩᱴᱵᱚᱞ ᱨᱮ ᱪᱟᱢᱯᱤᱭᱟᱱ ᱟᱠᱟᱱᱟ᱾ ᱩᱲᱤᱥᱥᱟ ᱨᱮᱭᱟᱜ ᱵᱷᱩᱵᱽᱱᱮᱥᱚᱨ ᱨᱮ ᱦᱚᱞᱟ ᱥᱤᱸᱜᱟᱹᱲ ᱦᱩᱭᱮᱱ ᱯᱷᱟᱭᱱᱟᱞ ᱨᱮ ᱤᱥᱴ ᱵᱮᱝᱜᱚᱞ ᱫᱚ 3-2 ᱜᱳᱞ ᱛᱮ ᱩᱲᱤᱥᱥᱟ FC ᱯᱟᱹᱰᱩ ᱠᱮᱫᱮᱭᱟ᱾ ᱯᱚᱱᱚᱛ ᱨᱮᱱ ᱠᱷᱮᱞᱚᱸᱰ ᱢᱚᱱᱛᱨᱤ ᱢᱟᱱᱚᱛᱟᱱ ᱚᱨᱩᱯ ᱵᱤᱥᱣᱟᱥ ᱥᱩᱯᱟᱨ ᱠᱟᱯ ᱡᱤᱛᱠᱟᱹᱨ ᱮᱱ ᱨᱮ ᱤᱥᱴ ᱵᱮᱝᱜᱚᱞ ᱯᱷᱩᱴᱵᱚᱞ ᱫᱚᱞᱮ ᱥᱟᱨᱦᱟᱣ ᱟᱠᱟᱫᱮᱭᱟ᱾ ᱧᱩᱢ ᱛᱚᱨᱟ ᱞᱮᱠ ᱠᱟᱱᱟ, ᱤᱥᱴ ᱵᱮᱝᱜᱚᱞ ᱫᱚ 12 ᱵᱚᱪᱷᱚᱨ ᱛᱟᱭᱚᱢ ᱡᱟᱹᱛᱤᱭᱟᱹᱨᱤ ᱛᱷᱚᱠ ᱨᱮ ᱴᱨᱚᱯᱷᱤ ᱡᱤᱛᱠᱟᱹᱨ ᱮᱱᱟ᱾ ᱥᱩᱯᱨᱤᱢ ᱠᱳᱨᱴ ᱥᱮ ᱞᱟᱯᱷᱟᱝ ᱟᱫᱟᱞᱚᱛ ᱫᱚ ᱯᱚᱪᱷᱤᱢ ᱵᱟᱝᱞᱟ ᱨᱮ ᱯᱷᱮᱠ ᱠᱟᱥᱴ ᱥᱟᱨᱴᱤᱯᱷᱤᱠᱮᱴ ᱥᱮ ᱵᱷᱩᱣᱟᱹ ᱡᱟᱹᱛᱤᱜᱚᱛᱚ ᱥᱚᱝᱥᱟ ᱥᱟᱠᱟᱢ ᱫᱮᱠᱷᱟᱣ ᱠᱟᱛᱮ ᱢᱮᱰᱤᱠᱮᱞ ᱠᱚᱞᱮᱡᱽ ᱨᱮ ᱵᱷᱩᱨᱛᱤ ᱤᱫᱤ ᱠᱟᱛᱮᱱᱟᱜ ᱢᱟᱢᱞᱟ ᱠᱳᱞᱠᱟᱛᱟ ᱦᱟᱭᱠᱳᱨᱴ ᱠᱷᱚᱱᱮ ᱥᱟᱦᱟ ᱠᱮᱫᱼᱟ᱾ ᱦᱟᱭᱠᱳᱨᱴ ᱨᱮᱱ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱽᱫᱷᱟᱭ ᱥᱟᱶ ᱵᱤᱪᱟᱹᱨᱤᱭᱟᱹ ᱥᱳᱢᱮᱱ ᱥᱮᱱ ᱟᱨ ᱩᱫᱚᱭ ᱠᱩᱢᱟᱨᱟᱜ ᱰᱤᱵᱷᱤᱥᱚᱱ ᱵᱮᱧᱪ ᱟᱜ ᱠᱷᱟᱹᱯᱟᱹᱨᱤ ᱠᱷᱟᱹᱛᱤᱨ ᱜᱮ ᱥᱩᱯᱨᱤᱢ ᱠᱳᱨᱴ ᱫᱚ ᱱᱚᱣᱟᱭ ᱥᱟᱭᱵᱚᱥᱛᱚ ᱟᱠᱟᱫᱼᱟ᱾ ᱟᱠᱚ ᱜᱮ ᱱᱚᱣᱟ ᱢᱟᱢᱞᱟ ᱫᱚᱠᱚ ᱟᱸᱡᱚᱢᱟ ᱢᱮᱱᱛᱮ ᱦᱚᱸ ᱥᱩᱯᱨᱤᱢ ᱠᱳᱨᱴ ᱮ ᱢᱮᱱ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱪᱟᱸᱫᱚᱭ ᱨᱟᱠᱟᱵ ᱯᱮᱨᱮᱡ ᱯᱮᱨᱮᱡ ᱮᱱᱟ ᱫᱟᱜ ᱡᱟᱹᱲᱤ ᱨᱮ ᱡᱟᱹᱲᱤ, ᱯᱟᱹᱣᱨᱟᱹ ᱧᱩᱧᱩ, ᱯᱟᱹᱣᱨᱟᱹ ᱧᱩᱧᱩᱭᱮᱢ ᱫᱩᱠᱟᱱ ᱠᱟᱱᱟ᱾ ᱪᱟᱸᱫᱚᱭ ᱨᱟᱠᱟᱵ ᱯᱮᱨᱮᱡ ᱯᱮᱨᱮᱡ ᱮᱱᱟ ᱫᱟᱜ ᱡᱟᱹᱲᱤ ᱨᱮ ᱡᱟᱹᱲᱤ, ᱯᱟᱹᱣᱨᱟᱹ ᱧᱩᱧᱩ, ᱯᱟᱹᱣᱨᱟᱹ ᱧᱩᱧᱩᱭᱮᱢ ᱫᱩᱠᱟᱱ ᱠᱟᱱᱟ᱾ ᱢᱟᱥᱮ ᱵᱮᱸᱜᱮᱫ ᱢᱮ, ᱥᱮᱸᱜᱮᱞ ᱵᱟᱵᱮᱨ ᱱᱮᱨᱟ ᱜᱤᱫᱽᱨᱟᱹ ᱠᱚ ᱛᱟᱢ ᱨᱮᱸᱜᱮᱡ ᱛᱮᱜᱮ ᱞᱮ, ᱨᱮᱸᱜᱮᱡ ᱛᱮᱜᱮ ᱞᱮ ᱱᱚᱨᱟ ᱠᱟᱱᱟ᱾ ᱢᱟᱥᱮ ᱵᱮᱸᱜᱮᱫ ᱢᱮ, ᱥᱮᱸᱜᱮᱞ ᱵᱟᱵᱮᱨ ᱱᱮᱨᱟ ᱜᱤᱫᱽᱨᱟᱹ ᱠᱚ ᱛᱟᱢ ᱨᱮᱸᱜᱮᱡ ᱛᱮᱜᱮ ᱞᱮ, ᱨᱮᱸᱜᱮᱡ ᱛᱮᱜᱮ ᱞᱮ ᱱᱚᱨᱟ ᱠᱟᱱᱟ᱾ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱚᱲᱟᱜ ᱨᱮ ᱜᱤᱫᱽᱨᱟᱹ ᱚᱠᱟ ᱞᱮᱠᱟ ᱛᱮᱵᱚᱱ ᱡᱚᱛᱚᱱ ᱡᱚᱜᱟᱣ ᱠᱚᱣᱟ, ᱱᱚᱣᱟ ᱵᱟᱵᱚᱛ ᱛᱮ ᱰᱟᱠᱛᱟᱨ ᱯᱨᱮᱢᱞᱚᱛᱟ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱚᱲᱟᱜ ᱨᱮ ᱜᱤᱫᱽᱨᱟᱹ ᱚᱠᱟ ᱞᱮᱠᱟ ᱨᱮᱵᱚᱱ ᱡᱚᱛᱚᱱ ᱡᱚᱜᱟᱣ ᱠᱚᱣᱟ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱟᱠᱟᱱᱟ ᱢᱟᱱᱚᱛᱤᱭᱟᱹ ᱯᱨᱮᱢᱞᱚᱛᱟ ᱦᱟᱸᱥᱫᱟ᱾ ᱢᱟᱱᱚᱛᱤᱭᱟᱹ ᱦᱟᱸᱥᱫᱟ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱢᱟᱱᱚᱛᱤᱭᱟᱹ ᱦᱟᱸᱥᱫᱟ, ᱟᱵᱚ ᱟᱛᱳ ᱫᱤᱥᱚᱢ ᱨᱮ ᱧᱮᱞ ᱟᱠᱟᱱᱟ, ᱚᱲᱟᱜ ᱨᱮ ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ, ᱩᱱᱠᱩ ᱡᱚᱛᱷᱟᱛ ᱥᱟᱺᱦᱤᱡ ᱚᱠᱟ ᱞᱮᱠᱟ ᱡᱚᱛᱚᱱ ᱡᱚᱜᱟᱣ ᱦᱩᱭᱩᱜ, ᱚᱱᱟ ᱵᱟᱠᱚ ᱵᱟᱲᱟᱭ ᱛᱟᱵᱚᱱᱟ᱾ ᱟᱫᱚ ᱱᱩᱠᱩ ᱠᱚᱢ ᱩᱢᱮᱨ ᱨᱮᱱ ᱜᱤᱫᱽᱨᱟᱹ, ᱩᱱᱠᱩ ᱚᱠᱟ ᱞᱮᱠᱟ ᱨᱮᱵᱚᱱ ᱡᱚᱛᱚᱱ ᱡᱚᱜᱟᱣ ᱠᱚᱣᱟ? ᱜᱤᱫᱽᱨᱟᱹ ᱡᱚᱛᱚᱱ ᱫᱚ ᱯᱮ ᱦᱟᱹᱴᱤᱧ ᱨᱮᱵᱚ ᱦᱟᱹᱴᱤᱧᱟ᱾ ᱚᱠᱟ ᱞᱮᱠᱟ ᱚᱱᱟ ᱫᱚ? ᱚᱱᱟ ᱫᱚ 1 ᱱᱚᱢᱵᱚᱨ ᱫᱚ ᱦᱩᱭᱩᱜ ᱠᱟᱱᱟ ᱡᱚᱱᱚᱢ ᱵᱟᱞᱮ ᱜᱤᱫᱽᱨᱟᱹ ᱡᱚᱛᱚᱱ, 2 ᱱᱚᱢᱵᱚᱨ ᱫᱚ 6 ᱢᱟᱹᱦᱱᱟᱹ ᱠᱷᱚᱡ 1 ᱵᱚᱪᱷᱚᱨ ᱨᱮᱱ ᱜᱤᱫᱽᱨᱟᱹ ᱡᱚᱛᱚᱱ, ᱟᱪᱪᱷᱟ᱾ ᱟᱨ ᱢᱤᱫᱴᱮᱡ ᱫᱚ ᱦᱩᱭᱩᱜ ᱠᱟᱱᱟ 1 ᱵᱚᱪᱷᱚᱨ ᱛᱟᱭᱚᱢ ᱪᱮᱫ ᱞᱮᱠᱟ ᱵᱚ ᱡᱚᱛᱚᱱ ᱠᱚᱣᱟ, ᱡᱚᱛᱚᱱ ᱚᱱᱟ᱾ ᱡᱚᱜᱟᱣ ᱠᱚᱣᱟ᱾ ᱟᱪᱪᱷᱟ, ᱯᱳᱭᱞᱳ ᱫᱚᱢ ᱞᱟᱹᱭ ᱠᱮᱫᱟ ᱡᱚᱱᱚᱢ ᱵᱟᱞᱮ ᱜᱤᱫᱽᱨᱟᱹ᱾ ᱟᱪᱪᱷᱟ, ᱱᱩᱠᱩ ᱡᱚᱱᱚᱢ ᱵᱟᱞᱮ ᱜᱤᱫᱽᱨᱟᱹ ᱫᱚ ᱚᱠᱟ ᱞᱮᱠᱟ ᱵᱚᱱ ᱡᱚᱛᱚᱱ ᱠᱚᱣᱟ? ᱛᱤᱱᱨᱮ ᱢᱤᱫᱴᱮᱡ ᱜᱤᱫᱽᱨᱟᱹ ᱚᱲᱟᱜ ᱨᱮ ᱡᱟᱱᱟᱢᱚᱜ ᱠᱟᱱᱟ, ᱢᱤᱫ ᱫᱚᱢ ᱫᱚ ᱦᱮᱞᱛᱷ ᱥᱮᱱᱴᱟᱨ ᱟᱨ ᱵᱟᱠᱷᱟᱡ ᱚᱠᱟᱨᱮ ᱨᱟᱱ ᱧᱟᱢᱚᱜ ᱠᱟᱱ, ᱢᱤᱫ ᱫᱚᱢ ᱤᱫᱤ ᱫᱚ ᱡᱟᱹᱨᱩᱲ ᱠᱟᱱ ᱜᱮᱭᱟ᱾ ᱚ, ᱤᱫᱤ ᱛᱮᱜᱮ ᱦᱩᱭᱩᱜᱼᱟ᱾ ᱦᱮᱸ, ᱱᱮᱛᱟᱨ ᱫᱤᱱ ᱫᱚ ᱮᱱᱛᱮ ᱚᱱᱟ ᱚᱠᱚᱭᱴᱟᱜ ᱡᱟᱱᱟᱢ ᱯᱚᱨᱤᱪᱚᱭ ᱯᱚᱛᱨᱚ ᱥᱮ ᱵᱟᱨᱛᱷ ᱥᱟᱨᱴᱤᱯᱷᱤᱠᱮᱴ ᱵᱚ ᱢᱮᱛᱟᱜ ᱠᱟᱱ, ᱚᱱᱟ ᱫᱚ ᱟᱹᱰᱤ ᱟᱸᱴ ᱡᱟᱹᱨᱩᱲ ᱠᱟᱱᱟ᱾ ᱚᱱᱟᱛᱮ ᱜᱤᱫᱽᱨᱟᱹ ᱨᱮᱡᱤᱥᱴᱨᱤ ᱞᱟᱹᱜᱤᱫ ᱤᱫᱤ ᱫᱚ ᱡᱟᱹᱨᱩᱲ ᱠᱟᱱ ᱜᱮᱭᱟ᱾ ᱤᱫᱤ ᱫᱚ ᱡᱟᱹᱨᱩᱲ ᱠᱟᱱᱟ᱾ ᱦᱮᱸ, ᱟᱨ ᱚᱸᱰᱮ ᱥᱮᱱ ᱞᱮᱱ ᱠᱷᱟᱡ ᱜᱤᱫᱽᱨᱟᱹ ᱦᱚᱸ ᱛᱷᱚᱲᱟ ᱠᱚ ᱧᱮᱞᱮᱭᱟ, ᱟᱨ ᱴᱤᱠᱟᱹ ᱵᱟᱵᱚᱛ ᱦᱚᱸ ᱠᱚ ᱞᱟᱹᱭᱟ, ᱟᱨ ᱴᱤᱠᱟᱹ ᱦᱚᱸ ᱧᱟᱢᱚᱜᱼᱟ ᱚᱱᱟ ᱵᱟᱵᱚᱛ᱾ ᱟᱪᱪᱷᱟ, ᱫᱚᱥᱟᱨ ᱫᱚ ᱦᱩᱭᱩᱜ ᱠᱟᱱᱟ ᱚᱲᱟᱜ ᱨᱮ ᱟᱹᱜᱩ ᱠᱟᱛᱮ ᱜᱤᱫᱽᱨᱟᱹ ᱩᱨᱜᱩᱢ ᱫᱚᱦᱚ ᱠᱚ ᱡᱟᱹᱨᱩᱲ ᱠᱟᱱᱟ᱾ ᱚ, ᱟᱪᱪᱷᱟ, ᱩᱨᱜᱩᱢ ᱫᱚᱦᱚ᱾ ᱚᱱᱟ ᱫᱚ ᱚᱠᱟ ᱞᱮᱠᱟ ᱠᱟᱛᱮ ᱫᱚᱦᱚ ᱠᱚ ᱦᱩᱭᱩᱜᱼᱟ? ᱧᱮᱞ ᱦᱩᱭᱩᱜᱼᱟ ᱜᱤᱫᱽᱨᱟᱹ ᱛᱤ ᱡᱟᱸᱜᱟ ᱠᱚ ᱱᱤᱞᱩᱜ ᱠᱟᱱ ᱛᱟᱭᱟ ᱥᱮ ᱵᱟᱝ᱾ ᱟᱪᱪᱷᱟ᱾ ᱟᱨ ᱱᱤᱞ ᱛᱟᱭ ᱠᱷᱟᱡ ᱵᱩᱡᱷᱟᱹᱜᱼᱟ ᱵᱚᱞᱮ ᱨᱟᱵᱟᱝ ᱤᱫᱤ ᱠᱟᱱᱟ᱾ ᱟᱫᱚ ᱢᱚᱡᱽ ᱛᱮ ᱯᱚᱴᱚᱢ ᱠᱟᱭ ᱦᱩᱭᱩᱜᱼᱟ ᱦᱟᱢᱟᱞ ᱢᱟᱪᱷᱟ ᱠᱤᱪᱨᱤᱡ ᱛᱮ᱾ ᱟᱨ ᱥᱮᱠᱟᱣ ᱠᱚ ᱦᱩᱭᱩᱜᱼᱟ᱾ ᱟᱛᱳ ᱨᱮᱢᱟ ᱮᱱᱛᱮᱫ ᱚᱱᱮ ᱵᱩᱨᱥᱤ ᱵᱟᱲᱟᱭ ᱵᱚ, ᱦᱮᱸ, ᱦᱮᱸ, ᱵᱩᱨᱥᱤ ᱛᱮ ᱟᱫᱚ ᱥᱮᱠᱟᱣ ᱠᱚ ᱦᱩᱭᱩᱜᱼᱟ᱾ ᱤᱱᱟᱹ ᱛᱟᱭᱱᱚᱢ ᱠᱤᱪᱨᱤᱡ ᱫᱚ ᱪᱮᱫ ᱞᱮᱠᱟᱱᱟᱜ ᱵᱚ ᱦᱚᱨᱚᱜ ᱠᱚᱣᱟ, ᱚᱱᱟ ᱠᱟᱱᱟ᱾ ᱥᱩᱛᱟᱹᱢ ᱨᱮᱭᱟᱜ ᱠᱤᱪᱨᱤᱡ ᱵᱚ ᱦᱚᱨᱚᱜ ᱠᱚᱣᱟ᱾ ᱥᱟᱫᱟ ᱦᱩᱭ ᱞᱮᱱ ᱠᱷᱟᱡ ᱢᱟ ᱟᱹᱰᱤ ᱵᱷᱟᱹᱜᱤ᱾ ᱯᱩᱸᱰᱟᱜ ᱠᱷᱟᱱ ᱫᱚ ᱟᱹᱰᱤ ᱵᱷᱟᱹᱜᱤᱜᱼᱟ᱾ ᱟᱹᱰᱤ ᱵᱷᱟᱹᱜᱤᱜᱼᱟ᱾ ᱟᱨ ᱦᱟᱞᱠᱟ ᱦᱟᱞᱠᱟ ᱨᱚᱝ ᱵᱚ ᱦᱚᱨᱚᱜ ᱠᱚᱣᱟ᱾ ᱟᱨ ᱚᱠᱟᱴᱟᱜ ᱱᱟᱣᱟ ᱠᱤᱪᱨᱤᱡ ᱵᱚ ᱟᱹᱜᱩᱭᱟ, ᱚᱱᱟ ᱫᱚ ᱵᱟᱵᱚ ᱦᱚᱨᱚᱜ ᱟᱠᱚᱣᱟ, ᱚᱱᱟ ᱫᱚ ᱟᱹᱨᱩᱵ ᱥᱟᱯᱷᱟ ᱠᱟᱛᱮ ᱦᱚᱨᱚᱜ ᱟᱠᱚ ᱦᱩᱭᱩᱜᱼᱟ᱾ ᱱᱟᱣᱟ ᱩᱛᱟᱹᱨ ᱫᱚ ᱵᱟᱝ? ᱵᱟᱝ, ᱚᱱᱟᱛᱮ ᱦᱚᱲᱢᱚ ᱨᱮ ᱠᱟᱹᱴᱤᱡ ᱠᱟᱹᱴᱤᱡ ᱯᱩᱥᱨᱤ ᱡᱟᱱᱟᱢᱚᱜᱼᱟ᱾ ᱚᱱᱟ ᱨᱚᱝ ᱨᱮᱭᱟᱜ ᱤᱭᱟᱹᱛᱮ ᱦᱩᱭ ᱫᱟᱲᱮᱭᱟᱜᱼᱟ, ᱚᱱᱟᱛᱮ ᱟᱹᱨᱩᱵ ᱥᱟᱯᱷᱟ ᱠᱟᱛᱮ ᱵᱚ ᱦᱚᱨᱚᱜ ᱟᱠᱚᱣᱟ᱾ ᱟᱪᱪᱷᱟ, ᱤᱱᱟᱹ ᱛᱟᱭᱚᱢ ᱫᱚ ᱦᱩᱭᱩᱜ ᱠᱟᱱᱟ ᱵᱩᱠᱟᱹ ᱡᱚᱛᱚᱱ᱾ ᱚ, ᱵᱩᱠᱟᱹ ᱦᱚᱸ ᱡᱚᱛᱚᱱ ᱦᱩᱭᱩᱜ? ᱟᱹᱰᱤ ᱟᱸᱴ ᱡᱚᱛᱚᱱ ᱦᱩᱭᱩᱜᱼᱟ᱾ ᱚᱠᱟ ᱞᱮᱠᱟ ᱚᱱᱟ ᱫᱚ? ᱵᱩᱠᱟᱹ ᱵᱟᱝ ᱡᱚᱛᱚᱱ ᱞᱮᱠᱷᱟᱡ ᱚᱸᱰᱮ ᱠᱷᱚᱡ ᱞᱟᱹᱴᱩ ᱞᱟᱹᱴᱩ ᱨᱩᱣᱟᱹ ᱦᱩᱭ ᱫᱟᱲᱮᱭᱟᱜᱼᱟ᱾ ᱟᱪᱪᱷᱟ᱾ ᱤᱵᱷᱮᱱ ᱜᱤᱫᱽᱨᱟᱹ ᱜᱚᱡ ᱦᱚᱸᱭ ᱜᱚᱡ ᱫᱟᱲᱮᱭᱟᱜᱼᱟ ᱤᱱᱯᱷᱮᱠᱥᱚᱱ ᱛᱮ᱾ ᱟᱪᱪᱷᱟ᱾ ᱚᱱᱟᱛᱮ ᱚᱱᱟ ᱦᱮᱞᱛᱷ ᱥᱮᱱᱴᱟᱨ ᱨᱮᱜᱮ ᱟᱨᱟᱜ ᱜᱮ ᱵᱟᱠᱷᱟᱡ ᱱᱤᱞ ᱜᱮ ᱢᱤᱫᱴᱮᱡ ᱨᱟᱱ ᱠᱚ ᱮᱢᱚᱜ ᱠᱟᱱᱟ, ᱚᱱᱟ ᱫᱚ ᱞᱟᱜᱟᱣ ᱦᱩᱭᱩᱜᱼᱟ᱾ ᱟᱨ ᱵᱩᱠᱟᱹ ᱧᱩᱨᱦᱟᱹ ᱠᱟᱛᱮ ᱦᱚᱸ ᱵᱮᱨᱮᱞ ᱛᱟᱦᱮᱱ ᱦᱟᱹᱵᱤᱡ, ᱟᱹᱣᱨᱤ ᱨᱚᱦᱚᱲᱚᱜ ᱦᱟᱹᱵᱤᱡ ᱚᱱᱟ ᱫᱚ ᱞᱟᱜᱟᱣ ᱤᱫᱤ ᱦᱩᱭᱩᱜᱼᱟ᱾ ᱢᱟᱱᱮ ᱱᱚᱣᱟ ᱠᱷᱟᱹᱛᱤᱨ ᱛᱮ ᱦᱮᱞᱛᱷ ᱥᱮᱱᱴᱟᱨ ᱠᱚᱨᱮ ᱫᱚ ᱤᱫᱤ ᱜᱮ ᱱᱤᱦᱟᱹᱛ ᱜᱮ ᱞᱟᱹᱠᱛᱤ ᱢᱮᱱᱟᱜᱼᱟ᱾ ᱦᱮᱸ, ᱤᱫᱤ ᱛᱮᱜᱮ ᱦᱩᱭᱩᱜᱼᱟ᱾ ᱤᱱᱟᱹ ᱠᱟᱛᱮ? ᱤᱱᱟᱹ ᱠᱟᱛᱮ ᱢᱮᱫ ᱨᱮᱭᱟᱜ ᱡᱚᱛᱚᱱ᱾ ᱚ, ᱢᱮᱫ ᱫᱚ ᱚᱠᱟ ᱞᱮᱠᱟ ᱠᱟᱛᱮ ᱠᱚ ᱡᱚᱛᱚᱱᱟ? ᱩᱨᱜᱩᱢ ᱫᱟᱜ ᱨᱮ ᱚᱱᱟ ᱥᱟᱯᱷᱟ ᱠᱤᱪᱨᱤᱡ ᱞᱚᱦᱚᱫ ᱠᱟᱛᱮ ᱢᱮᱫ ᱡᱚᱫ ᱠᱟᱛᱟᱭ ᱠᱷᱟᱡ ᱜᱮ ᱥᱟᱯᱷᱟ ᱛᱟᱦᱮᱱ ᱛᱟᱭᱟ᱾ ᱟᱨ ᱵᱤᱧᱡᱟᱜ ᱡᱩᱫᱤ ᱵᱟᱝ ᱠᱚᱢᱚᱜ ᱠᱷᱟᱡ, ᱛᱚᱵᱮ ᱰᱟᱠᱛᱚᱨ ᱴᱷᱮᱡ ᱤᱫᱤᱭᱮ ᱦᱩᱭᱩᱜᱼᱟ᱾ ᱤᱫᱤᱭᱮ ᱦᱩᱭᱩᱜᱼᱟ᱾ ᱤᱱᱟᱹ ᱠᱟᱛᱮ? ᱤᱱᱟᱹ ᱠᱟᱛᱮ ᱦᱩᱭᱩᱜ ᱠᱟᱱᱟ ᱡᱚᱢ ᱵᱟᱵᱚᱛ᱾ ᱜᱤᱫᱽᱨᱟᱹ ᱫᱚ 6 ᱢᱟᱹᱦᱱᱟᱹ ᱦᱟᱹᱵᱤᱡ ᱮᱸᱜᱟᱛᱟᱜ ᱛᱚᱣᱟ ᱜᱮᱭ ᱧᱩᱭᱟ᱾ ᱩᱱ ᱡᱚᱠᱷᱚᱡ ᱩᱱᱤ ᱜᱤᱫᱽᱨᱟᱹ ᱫᱚ ᱫᱟᱜ ᱮᱢᱟᱭ ᱨᱮᱭᱟᱜ ᱦᱚᱸ ᱡᱟᱹᱨᱩᱲ ᱵᱟᱝ ᱠᱟᱱᱟ᱾ ᱚᱱᱟ ᱮᱸᱜᱟᱛ ᱛᱚᱣᱟ ᱠᱷᱚᱡ ᱜᱮ ᱡᱚᱛᱚᱭ ᱧᱟᱢᱟ᱾ ᱡᱚᱛᱚᱭ ᱧᱟᱢᱟ᱾ ᱦᱮᱸ᱾ ᱟᱨ ᱮᱸᱜᱟᱛ ᱦᱚᱸ ᱜᱤᱫᱽᱨᱟᱹ ᱫᱚ ᱫᱩᱲᱩᱵ ᱠᱟᱛᱮ ᱜᱮ ᱡᱚᱢ ᱦᱚᱪᱚᱭᱮᱭᱟ᱾ ᱟᱪᱪᱷᱟ᱾ ᱜᱤᱛᱤᱡ ᱠᱟᱛᱮ ᱫᱚ ᱵᱟᱝ᱾ ᱜᱤᱛᱤᱡ ᱠᱟᱛᱮ ᱫᱚ ᱵᱟᱝ, ᱦᱚᱵᱚᱨ ᱧᱚᱜ ᱠᱟᱭᱟ, ᱤᱭᱟᱹ ᱠᱟᱛᱮ, ᱚᱱᱠᱟ ᱠᱟᱛᱮ ᱡᱚᱢ ᱦᱚᱵᱚᱨ ᱠᱟᱛᱮ ᱡᱚᱢ ᱦᱚᱪᱚᱭᱮᱭᱟ᱾ ᱜᱤᱛᱤᱡ ᱠᱟᱛᱮ ᱠᱷᱟᱡ ᱫᱚ ᱟᱭᱢᱟ ᱨᱚᱠᱚᱢ ᱚᱥᱩᱵᱤᱫᱷᱟ ᱦᱩᱭ ᱫᱟᱲᱮᱭᱟᱜᱼᱟ᱾ ᱟᱪᱪᱷᱟ᱾ ᱜᱤᱫᱽᱨᱟᱹ ᱡᱟᱹᱥᱛᱤ ᱛᱚᱣᱟᱭ ᱩᱫ ᱫᱟᱲᱮᱭᱟᱜᱼᱟ᱾ ᱚᱱᱟᱛᱮ ᱫᱤᱡ ᱦᱚᱸᱭ ᱫᱤᱡ ᱫᱟᱲᱮᱭᱟᱜᱼᱟ᱾ ᱟᱨ ᱞᱩᱛᱩᱨ ᱛᱮᱦᱚᱸ ᱛᱚᱣᱟ ᱵᱚᱞᱚ ᱫᱟᱲᱮᱭᱟᱜᱼᱟ᱾ ᱵᱚᱞᱚ ᱫᱟᱲᱮᱭᱟᱜᱼᱟ᱾ ᱦᱮᱸ, ᱚᱱᱟᱛᱮ ᱟᱨᱦᱚᱸ ᱞᱩᱛᱩᱨ ᱨᱮ ᱤᱱᱯᱷᱮᱠᱥᱚᱱ ᱦᱩᱭᱩᱜᱼᱟ᱾ ᱦᱩᱭ ᱫᱟᱲᱮᱭᱟᱜᱼᱟ᱾ ᱚᱱᱟᱛᱮ ᱚᱱᱟ ᱠᱚ ᱟᱞᱚ ᱦᱩᱭᱩᱜ ᱞᱟᱹᱜᱤᱫ ᱫᱩᱲᱩᱵ ᱠᱟᱛᱮ ᱜᱮ, ᱦᱚᱵᱚᱨ ᱠᱟᱛᱮ ᱜᱮ ᱜᱤᱫᱽᱨᱟᱹ ᱫᱚ ᱛᱚᱣᱟ ᱮᱢᱟᱭ ᱦᱩᱭᱩᱜᱼᱟ᱾ ᱦᱮᱸ᱾ ᱤᱱᱟᱹ ᱠᱟᱛᱮ ᱫᱷᱩᱛᱤ᱾ ᱦᱮᱸ᱾ ᱚᱱᱮ ᱵᱟᱞᱮ ᱜᱤᱫᱽᱨᱟᱹ ᱵᱚ ᱫᱷᱩᱛᱤ ᱠᱚ, ᱚᱱᱟᱛᱮ ᱚᱱᱮ ᱴᱟᱺᱰᱤ ᱛᱮ ᱦᱚᱨ ᱠᱚᱨᱮ ᱦᱚᱸ, ᱚᱠᱟ ᱫᱚ ᱵᱟᱨᱮ ᱵᱟᱨᱮ ᱠᱚ ᱴᱟᱺᱰᱤ ᱛᱮ ᱠᱷᱟᱡ ᱡᱚᱫ ᱡᱚᱫ ᱛᱮ ᱟᱨᱟᱜᱚᱜ ᱛᱟᱠᱚᱣᱟ᱾ ᱦᱮᱸ, ᱟᱨᱟᱜᱚᱜ ᱛᱟᱠᱚᱣᱟ᱾ ᱟᱨᱟᱜᱚᱜ᱾ ᱚᱱᱟ ᱫᱚ ᱟᱫᱚ ᱱᱟᱨᱠᱮᱞ ᱥᱩᱱᱩᱢ ᱞᱟᱜᱟᱣ ᱞᱮᱠᱷᱟᱡ ᱜᱮ ᱠᱚᱢᱚᱜᱼᱟ᱾ ᱚ, ᱱᱟᱨᱠᱮᱞ ᱥᱩᱱᱩᱢ ᱠᱷᱟᱱ ᱜᱮ ᱚᱱᱟ ᱫᱚ? ᱚᱱᱟ ᱫᱚ ᱠᱚᱢᱚᱜ ᱛᱟᱠᱚᱣᱟ᱾ ᱚᱱᱟ ᱫᱚ, ᱦᱮᱸ᱾ ᱟᱪᱪᱷᱟ, ᱤᱱᱟᱹ ᱠᱟᱛᱮ ᱰᱟᱹᱵᱽᱨᱟᱹ ᱵᱟᱵᱚᱫ᱾ ᱟᱪᱪᱷᱟ᱾ ᱰᱟᱹᱵᱽᱨᱟᱹ ᱫᱚ ᱩᱨᱜᱩᱢ ᱫᱟᱜ ᱛᱮ ᱰᱟᱹᱵᱽᱨᱟᱹ ᱠᱚ ᱦᱩᱭᱩᱜᱼᱟ᱾ ᱦᱮᱸ᱾ ᱟᱹᱰᱤ ᱞᱚᱞᱚ ᱦᱚᱸ ᱵᱟᱝ, ᱟᱹᱰᱤ ᱨᱮᱭᱟᱲ ᱦᱚᱸ ᱵᱟᱝ᱾ ᱤᱭᱟᱹ ᱧᱚᱜ ᱠᱟᱛᱮ᱾ ᱦᱮᱸ, ᱟᱨ ᱥᱟᱵᱩᱱ ᱦᱚᱸ ᱛᱷᱚᱲᱟ ᱦᱟᱞᱠᱟ ᱥᱟᱵᱩᱱ᱾ ᱚᱱᱟ ᱜᱤᱫᱽᱨᱟᱹ ᱠᱚᱣᱟᱜ ᱥᱟᱵᱩᱱ ᱚᱠᱟᱴᱟᱜ ᱧᱟᱢᱚᱜ, ᱚᱱᱟᱛᱮ ᱛᱷᱚᱲᱟ ᱥᱟᱵᱩᱱ ᱠᱟᱠᱚ ᱦᱩᱭᱩᱜᱼᱟ᱾ ᱦᱮᱸ, ᱟᱨ ᱢᱤᱫᱴᱮᱡ ᱦᱩᱭᱩᱜ ᱠᱟᱱᱟ, ᱥᱮᱛᱟᱜ ᱛᱷᱚᱲᱟ ᱛᱷᱚᱲᱟ ᱦᱟᱞᱠᱟ ᱥᱤᱛᱩᱝ ᱨᱮ ᱜᱤᱛᱤᱡ ᱠᱟᱠᱚ ᱦᱩᱭᱩᱜᱼᱟ᱾ ᱟᱪᱪᱷᱟ᱾ ᱚᱱᱟ ᱦᱟᱞᱠᱟ ᱡᱚᱱᱰᱤᱥ, ᱚᱱᱟ ᱠᱚᱢ ᱦᱚᱪᱚᱭ ᱞᱟᱹᱜᱤᱫ᱾ ᱠᱚᱢ ᱦᱚᱪᱚᱭ ᱞᱟᱹᱜᱤᱫ᱾ ᱦᱮᱸ᱾ ᱦᱚᱸ, ᱚᱱᱟ ᱦᱩᱭᱩᱜ ᱠᱟᱱᱟ 6 ᱪᱟᱸᱫᱚ ᱦᱟᱹᱵᱤᱡ, ᱡᱚᱱᱚᱢ ᱠᱷᱚᱱ 6 ᱪᱟᱸᱫᱚ ᱦᱟᱹᱵᱤᱡ ᱦᱚᱸᱜᱼᱚ ᱱᱚᱝᱠᱟ ᱠᱟᱛᱮ ᱡᱚᱛᱚᱱ ᱠᱚ ᱦᱩᱭᱩᱜᱼᱟ᱾ ᱟᱪᱪᱷᱟ, 6 ᱢᱟᱹᱦᱱᱟᱹ ᱛᱟᱭᱚᱢ ᱩᱱ ᱫᱚ ᱚᱠᱟ ᱞᱮᱠᱟ ᱵᱚᱱ ᱡᱚᱛᱚᱱ ᱠᱚᱣᱟ? 6 ᱢᱟᱹᱦᱱᱟᱹ ᱜᱤᱫᱽᱨᱟᱹᱭ ᱦᱩᱭ ᱞᱮᱱ ᱠᱷᱟᱡ ᱜᱮ, ᱟᱫᱚ ᱮᱸᱜᱟᱛ ᱛᱚᱣᱟ ᱥᱟᱶᱛᱮ ᱮᱴᱟᱜ ᱟᱜ ᱡᱚᱢᱟᱜ ᱦᱚᱸ ᱦᱮᱣᱟ ᱦᱚᱪᱚᱭ ᱦᱩᱭᱩᱜᱼᱟ᱾ ᱟᱪᱪᱷᱟ᱾ ᱡᱮᱢᱚᱱ ᱟᱵᱚ ᱚᱠᱟᱴᱟᱜ ᱫᱟᱠᱟ ᱵᱚ ᱡᱚᱢᱮᱫ, ᱚᱱᱟ ᱜᱮ, ᱫᱟᱹᱞ ᱦᱚᱸ ᱤᱱᱟᱹ ᱜᱮ, ᱟᱫᱚ ᱟᱨᱦᱚᱸ ᱡᱟᱹᱥᱛᱤ ᱧᱚᱜ ᱮᱠᱫᱚᱢ ᱦᱮᱰᱮᱡ ᱠᱟᱛᱮ, ᱱᱚᱨᱚᱢ ᱠᱟᱛᱮ ᱚᱱᱟ ᱵᱚ ᱮᱢ ᱦᱮᱣᱟ ᱠᱚᱣᱟ᱾ ᱟᱨ ᱠᱟᱭᱨᱟ ᱠᱚ, ᱟᱨ ᱫᱟᱲᱮᱜ ᱠᱷᱟᱡ ᱵᱚ ᱵᱤᱞᱤ ᱠᱚ ᱛᱟᱦᱮᱱ ᱛᱟᱵᱚᱱ ᱠᱷᱟᱡ, ᱱᱚᱨᱚᱢ ᱱᱚᱨᱚᱢ ᱠᱟᱛᱮ ᱛᱷᱚᱲᱟ ᱛᱷᱚᱲᱟ ᱵᱚ ᱮᱢᱟ ᱠᱚᱣᱟ᱾ ᱚᱱᱟ ᱵᱟᱹᱭ ᱵᱟᱹᱭ ᱛᱮ ᱩᱱᱠᱩ ᱡᱚᱢ ᱦᱮᱣᱟ ᱠᱚ ᱡᱚᱢ ᱦᱮᱣᱟ ᱦᱚᱪᱚ ᱠᱚ ᱦᱩᱭᱩᱜᱼᱟ᱾ ᱡᱚᱢᱟᱜ ᱫᱚ᱾ ᱡᱚᱢᱟᱜ ᱫᱚ᱾ ᱦᱮᱸ᱾ ᱤᱱᱟᱹ ᱠᱟᱛᱮ ᱚᱱᱟ ᱚᱠᱟᱴᱟᱜ ᱡᱚᱢᱟᱜ ᱵᱟᱹᱴᱤ ᱜᱤᱫᱽᱨᱟᱹᱣᱟᱜ ᱠᱟᱱ, ᱚᱱᱟ ᱫᱚ ᱠᱚᱞ ᱫᱟᱜ ᱛᱮ ᱥᱟᱯᱷᱟ ᱦᱩᱭᱩᱜᱼᱟ, ᱜᱟᱹᱰᱭᱟᱹ ᱫᱟᱜ ᱛᱮᱫᱚ ᱵᱟᱝ᱾ ᱪᱮᱫᱟᱜ? ᱮᱱᱛᱮ ᱜᱟᱹᱰᱭᱟᱹ ᱫᱟᱜ ᱨᱮᱫᱚ ᱟᱭᱢᱟ ᱨᱚᱠᱚᱢ ᱦᱚᱲ ᱠᱚ ᱯᱷᱮᱰᱚᱜ ᱠᱟᱱᱟ, ᱟᱭᱢᱟ ᱨᱚᱠᱚᱢ ᱦᱚᱲ ᱞᱮᱵᱮᱫ ᱟᱜ ᱠᱟᱱᱟ ᱠᱚ, ᱚᱱᱟ ᱫᱚ ᱛᱷᱚᱲᱟ ᱢᱟᱹᱭᱞᱟᱹ ᱜᱮ ᱛᱟᱦᱮᱱ ᱠᱟᱱᱟ᱾ ᱧᱩᱭ ᱫᱟᱜ ᱛᱮ ᱥᱟᱯᱷᱟᱭ ᱦᱩᱭᱩᱜᱼᱟ᱾ ᱟᱪᱪᱷᱟ᱾ ᱟᱨ ᱡᱟᱹᱨᱩᱲᱚᱜ ᱠᱷᱟᱡ ᱦᱮᱰᱮᱡ ᱦᱚᱸ ᱦᱩᱭᱩᱜᱼᱟ᱾ ᱡᱟᱦᱟᱸ ᱠᱚᱨᱮ ᱡᱩᱫᱤ ᱠᱚᱞ ᱚᱱᱠᱟᱱᱟᱜ ᱵᱟᱹᱱᱩᱜᱼᱟ, ᱮᱸᱰᱮᱠᱷᱟᱱ ᱩᱱᱠᱩ ᱫᱚ ᱠᱩᱧ ᱫᱟᱜ ᱛᱮᱦᱚᱸ? ᱦᱮᱸ, ᱠᱩᱧ ᱫᱟᱜ ᱛᱮᱦᱚᱸ ᱦᱩᱭᱩᱜ ᱜᱮᱭᱟ᱾ ᱠᱩᱧ ᱛᱮᱦᱚᱸ᱾ ᱦᱮᱸ, ᱥᱟᱯᱷᱟ ᱫᱟᱜ᱾ ᱦᱮᱸ, ᱪᱮᱫ ᱮᱢ ᱞᱟᱹᱭᱮᱫ ᱛᱟᱦᱮᱸᱫ? ᱚᱠᱟᱴᱟᱜ ᱧᱩᱭ ᱫᱟᱜ ᱚᱱᱟᱛᱮ᱾ ᱡᱟᱹᱨᱩᱲᱟᱜ ᱠᱷᱟᱱ ᱚᱱᱟ ᱫᱚ ᱫᱟᱜ ᱠᱤ ᱞᱚᱞᱚ ᱦᱩᱭᱩᱜᱼᱟ, ᱦᱮᱰᱮᱡᱟᱜ ᱦᱩᱭᱩᱜᱼᱟ? ᱦᱮᱰᱮᱡᱟᱜ ᱦᱩᱭᱩᱜᱼᱟ᱾ ᱤᱱᱟᱹ ᱠᱟᱛᱮ ᱴᱟᱺᱰᱤ ᱛᱮᱠᱚ ᱨᱟᱪᱟ ᱛᱮ ᱞᱮᱠᱷᱟᱡ ᱠᱚ ᱜᱤᱫᱽᱨᱟᱹ ᱦᱚᱸ ᱥᱚᱸᱜᱮ ᱥᱚᱸᱜᱮ ᱛᱮ ᱵᱚᱫᱚᱞ ᱠᱚ ᱦᱩᱭᱩᱜᱼᱟ᱾ ᱵᱚᱫᱚᱞ ᱠᱟᱛᱮ ᱨᱚᱦᱚᱲ ᱠᱤᱪᱨᱤᱡ ᱦᱚᱨᱚᱜ ᱟᱠᱚ ᱦᱩᱭᱩᱜᱼᱟ᱾ ᱤᱱᱟᱹ ᱠᱟᱛᱮ ᱩᱱ ᱡᱚᱠᱷᱚᱡ ᱜᱤᱫᱽᱨᱟᱹ ᱡᱟᱦᱟᱱᱟᱜ ᱜᱮᱠᱚ ᱡᱚᱢᱟ ᱛᱚ, ᱢᱚᱪᱟ ᱨᱮᱠᱚ ᱵᱷᱚᱨᱟᱣᱟ᱾ ᱚᱱᱟᱛᱮ ᱠᱟᱹᱴᱤᱡ ᱠᱟᱹᱴᱤᱡ ᱡᱤᱱᱤᱥ ᱠᱚᱫᱚ ᱡᱚᱛᱚ ᱫᱟᱱᱟᱝ ᱠᱟᱜ ᱦᱩᱭᱩᱜᱼᱟ᱾ ᱦᱮᱸ, ᱩᱱᱠᱩ ᱵᱟᱠᱷᱟᱡ ᱜᱤᱫᱽᱨᱟᱹ, ᱦᱮᱸ᱾ ᱛᱤ ᱠᱚᱨᱮ ᱢᱟ ᱡᱟᱛᱮ ᱟᱞᱚ ᱠᱚ ᱛᱤᱭᱳᱜ ᱢᱟ ᱚᱱᱟ ᱠᱚ᱾ ᱦᱮᱸ, ᱟᱨ ᱫᱤᱡ ᱞᱮᱱ ᱠᱷᱟᱡ ᱠᱚ ᱛᱚ ᱟᱹᱰᱤ ᱢᱩᱥᱠᱤᱞ᱾ ᱤᱱᱟᱹ ᱠᱟᱛᱮ ᱨᱟᱢᱟ ᱦᱚᱸ ᱛᱷᱚᱲᱟ ᱜᱮᱫ ᱠᱟᱛᱟ ᱠᱚ ᱦᱩᱭᱩᱜᱼᱟ ᱜᱤᱫᱽᱨᱟᱹ, ᱦᱟᱱᱛᱮ ᱱᱟᱛᱮ ᱡᱟᱛᱮ ᱟᱞᱚ ᱠᱚ ᱜᱟᱹᱫᱩᱨᱚᱜ᱾ ᱰᱟᱴᱟ ᱠᱚ, ᱤᱱᱟᱹ ᱠᱟᱛᱮ ᱢᱚᱪᱟ ᱠᱚ ᱢᱚᱡᱽ ᱛᱮ ᱥᱟᱯᱷᱟ ᱠᱟᱛᱟ ᱠᱚ ᱦᱩᱭᱩᱜᱼᱟ᱾ ᱟᱨ ᱩᱱ ᱡᱚᱠᱷᱚᱡ ᱰᱟᱴᱟ ᱡᱟᱱᱟᱢᱚᱜ ᱛᱟᱠᱚᱣᱟ ᱛᱚ ᱜᱤᱫᱽᱨᱟᱹᱣᱟᱜ, ᱡᱟᱦᱟᱱᱟᱜ ᱜᱮᱠᱚ ᱡᱚᱢ ᱛᱮ ᱰᱟᱭᱨᱤᱭᱟ ᱦᱩᱭᱩᱜ ᱨᱮᱭᱟᱜ ᱟᱹᱰᱤ ᱟᱸᱴ ᱪᱟᱱᱥ ᱛᱟᱦᱮᱱᱟ᱾ ᱟᱪᱪᱷᱟ᱾ ᱟᱫᱚ ᱩᱱ ᱡᱚᱠᱷᱚᱡ ᱚᱱᱟ ᱱᱤᱭᱚᱢ ᱞᱮᱠᱟᱛᱮ ᱮᱱᱛᱮ ᱫᱟᱜ ᱫᱚ ᱧᱩ ᱦᱚᱪᱚ ᱛᱮᱜᱮ ᱦᱩᱭᱩᱜᱼᱟ᱾ ᱮᱱᱦᱚᱸ ᱡᱩᱫᱤ ᱵᱟᱝ ᱠᱚᱢᱚᱜ ᱠᱷᱟᱡ ᱛᱚ ᱰᱟᱠᱛᱚᱨ ᱴᱷᱮᱡ ᱤᱫᱤ ᱠᱚ ᱦᱩᱭᱩᱜᱼᱟ᱾ ᱰᱟᱠᱛᱟᱨ ᱴᱷᱮᱱ ᱮᱸᱰᱮᱠᱷᱟᱱ ᱤᱫᱤ ᱠᱚ ᱦᱩᱭᱩᱜᱼᱟ᱾ ᱤᱱᱟᱹ ᱠᱟᱛᱮ ᱦᱚᱲ ᱵᱟᱝ ᱛᱟᱦᱮᱱ ᱡᱚᱠᱷᱚᱡ ᱜᱤᱫᱽᱨᱟᱹ ᱪᱮᱛᱟᱱ ᱨᱮᱫᱚ ᱵᱟᱵᱚ ᱜᱤᱛᱤᱡ ᱠᱚᱣᱟ᱾ ᱯᱟᱨᱠᱚᱢ ᱮᱢᱟᱱ ᱨᱮᱫᱚ ᱵᱟᱵᱚ ᱜᱤᱛᱤᱡ ᱠᱚᱣᱟ᱾ ᱧᱩᱨᱦᱟᱹᱜ ᱟᱠᱚ᱾ ᱚᱱᱟᱛᱮ ᱚᱛ ᱨᱮᱜᱮ ᱜᱤᱛᱤᱡ ᱠᱟᱠᱚ ᱫᱚ ᱴᱷᱤᱠ ᱠᱟᱱᱟ᱾ ᱟᱨ ᱪᱩᱞᱦᱟᱹ ᱨᱮᱭᱟᱜ ᱥᱮᱸᱜᱮᱞ ᱫᱚ ᱤᱭᱟᱹ ᱠᱚ ᱟᱝᱜᱽᱨᱟ ᱠᱚᱦᱚᱸ ᱛᱟᱦᱮᱱ ᱨᱮᱦᱚᱸ ᱫᱟᱜ ᱛᱮ ᱫᱩᱞ ᱟᱹᱬᱤᱡ ᱠᱟᱜ ᱦᱩᱭᱩᱜᱼᱟ᱾ ᱜᱤᱫᱽᱨᱟᱹ ᱫᱚᱠᱚ ᱡᱚᱴᱮᱫ ᱜᱮᱭᱟ ᱛᱮ᱾ 6 ᱢᱟᱹᱦᱱᱟᱹ ᱛᱟᱭᱚᱢ 1 ᱥᱮᱨᱢᱟ ᱵᱷᱤᱛᱨᱤ ᱫᱷᱟᱹᱵᱤᱡ ᱫᱚ ᱱᱤᱭᱟᱹ ᱠᱚ ᱛᱮᱜᱮ ᱢᱚᱴᱟᱢᱩᱴᱤ ᱵᱚ ᱡᱚᱛᱚᱱ ᱫᱟᱲᱮᱭᱟᱠᱚᱣᱟ᱾ ᱟᱪᱪᱷᱟ, ᱢᱟᱱᱚᱛᱤ ᱦᱟᱸᱥᱫᱟ, 1 ᱵᱚᱪᱷᱚᱨ ᱛᱟᱭᱚᱢ ᱟᱫᱚ ᱚᱠᱟ ᱞᱮᱠᱟ ᱛᱟᱦᱚᱞᱮ ᱵᱚᱱ ᱡᱚᱛᱚᱱ ᱠᱚᱣᱟ? ᱟᱪᱪᱷᱟ, ᱜᱤᱫᱽᱨᱟᱹ 1 ᱵᱚᱪᱷᱚᱨᱮ ᱦᱩᱭ ᱞᱮᱱ ᱠᱷᱟᱡ ᱛᱟᱭᱚᱢ ᱛᱮᱫᱚ ᱵᱟᱹᱭ ᱵᱟᱹᱭ ᱛᱮ ᱠᱮᱴᱮᱡᱟᱜ ᱡᱚᱢᱟᱜ ᱦᱮᱣᱟ ᱦᱚᱪᱚᱭ ᱦᱩᱭᱩᱜᱼᱟ᱾ ᱚ, ᱩᱱᱫᱚ ᱠᱮᱴᱮᱡᱟᱜ ᱡᱚᱢᱟᱜ᱾ ᱦᱮᱸ, 1 ᱵᱚᱪᱷᱚᱨ ᱛᱟᱭᱚᱢ ᱫᱚ ᱟᱵᱚ ᱞᱮᱠᱟ ᱱᱚᱨᱢᱟᱞᱟᱜ ᱮ ᱡᱚᱢ ᱫᱟᱲᱮᱭᱟᱜᱼᱟ᱾ ᱫᱟᱠᱟ, ᱩᱛᱩ ᱡᱚᱛᱚᱭ ᱡᱚᱢ ᱫᱟᱲᱮᱭᱟᱜᱼᱟ, ᱡᱷᱟᱞ ᱠᱚ, ᱢᱚᱥᱞᱟ ᱠᱚ ᱛᱷᱚᱲᱟ ᱠᱚᱢ ᱠᱟᱛᱮ ᱡᱚᱢ ᱫᱟᱲᱮᱭᱟᱜᱼᱟᱭ᱾ ᱟᱨ ᱚᱠᱚᱭ ᱪᱮᱫ ᱞᱮᱠᱟ ᱮᱱᱛᱮᱫ ᱠᱷᱚᱢᱚᱛᱟ ᱢᱮᱱᱟᱜ ᱛᱟᱵᱚᱱᱟ ᱚᱱᱠᱟ, ᱡᱤᱞ, ᱦᱟᱹᱠᱩ, ᱛᱚᱣᱟ, ᱵᱤᱞᱤ, ᱚᱱᱟ ᱠᱚᱫᱚ ᱠᱩᱨᱩᱢᱩᱴᱩᱭ ᱵᱚ᱾ ᱚᱱᱟ ᱠᱚ ᱵᱟᱹᱭ ᱵᱟᱹᱭ ᱛᱮ ᱩᱱᱤ ᱟᱡᱚᱣᱟᱭ ᱦᱩᱭᱩᱜᱼᱟ, ᱡᱚᱢ ᱦᱚᱪᱚᱭ ᱦᱩᱭᱩᱜᱼᱟ᱾ ᱡᱟᱝ ᱠᱚ ᱛᱟᱦᱮᱱᱟ ᱛᱚ, ᱚᱱᱟ ᱠᱚᱫᱚ ᱵᱟᱪᱷᱟᱣ ᱜᱤᱰᱤ ᱠᱟᱜ ᱵᱟᱪᱷᱟᱣ ᱜᱤᱰᱤ ᱠᱟᱛᱮ ᱦᱩᱭᱩᱜᱼᱟ᱾ ᱦᱮᱸ᱾ ᱤᱱᱟᱹ ᱠᱟᱛᱮ ᱰᱟᱴᱟ ᱠᱚ ᱡᱟᱱᱟᱢᱚᱜ ᱛᱟᱭᱟ, ᱰᱟᱴᱟ ᱠᱚ ᱛᱷᱚᱲᱟ ᱡᱚᱛᱚᱱ ᱦᱩᱭᱩᱜᱼᱟ᱾ ᱟᱞᱟᱝ ᱠᱚ ᱛᱷᱚᱲᱟ ᱥᱟᱯᱷᱟ ᱠᱟᱛᱟᱭ ᱦᱩᱭᱩᱜᱼᱟ᱾ ᱨᱟᱢᱟ ᱠᱚ, ᱤᱱᱟᱹ ᱠᱟᱛᱮ ᱞᱩᱛᱩᱨ ᱠᱚ, ᱚᱱᱟ ᱠᱚ ᱡᱚᱛᱚ ᱡᱚᱛᱚᱱ ᱦᱩᱭᱩᱜᱼᱟ᱾ ᱟᱪᱪᱷᱟ᱾ ᱮᱱᱛᱮᱫ ᱩᱱ ᱡᱚᱠᱷᱚᱡ ᱫᱚ ᱩᱱᱤ ᱜᱤᱫᱽᱨᱟᱹ ᱵᱟᱭ ᱫᱟᱲᱮᱜ ᱠᱟᱱᱟ ᱛᱚ, ᱟᱨ ᱟᱛᱳ ᱨᱮᱱ ᱜᱤᱫᱽᱨᱟᱹ ᱢᱟ ᱦᱟᱱᱛᱮ ᱱᱟᱛᱮ ᱠᱚ ᱜᱟᱛᱮ ᱵᱟᱲᱟᱭᱟ᱾ ᱮᱴᱞᱤᱥᱴ ᱜᱚᱜᱚ ᱡᱚᱠᱷᱚᱱᱮ ᱨᱩᱣᱟᱹᱲᱟ ᱟᱹᱭᱩᱵ, ᱩᱱ ᱡᱚᱠᱷᱚᱡ ᱡᱟᱛᱮ ᱱᱚᱣᱟ ᱠᱚᱫᱚᱭ ᱡᱚᱛᱚᱱ ᱠᱟᱛᱟᱭ᱾ ᱱᱚᱣᱟ ᱠᱚ ᱡᱩᱫᱤ ᱠᱟᱹᱢᱤ ᱪᱟᱞᱟᱜ ᱠᱷᱟᱱ᱾ ᱠᱟᱹᱢᱤ ᱪᱟᱞᱟᱜ ᱠᱷᱟᱡ, ᱟᱨ ᱚᱲᱟᱜ ᱨᱮᱭ ᱛᱟᱦᱮᱱ ᱠᱷᱟᱡ ᱢᱟ ᱢᱮᱱᱟᱭ ᱜᱮ᱾ ᱦᱮᱸ, ᱢᱮᱱᱟᱭ ᱜᱮᱭᱟ᱾ ᱟᱪᱪᱷᱟ, ᱟᱴᱮᱫ ᱞᱚᱦᱚᱫ ᱱᱤᱭᱟᱹ ᱥᱚᱢᱚᱭ ᱫᱚ ᱵᱟᱹᱜᱤ ᱦᱚᱪᱚ ᱠᱚ, ᱦᱮᱣᱟ ᱦᱚᱪᱚ ᱠᱚ ᱦᱩᱭᱩᱜᱼᱟ᱾ ᱟᱪᱪᱷᱟ, ᱚᱠᱟ ᱞᱮᱠᱟ ᱠᱟᱛᱮ ᱚᱱᱟ ᱫᱚ? ᱧᱤᱫᱟᱹ ᱦᱮᱸ᱾ ᱛᱮᱫ ᱜᱤᱫᱽᱨᱟᱹ ᱢᱟ ᱞᱟᱦᱟ ᱜᱮᱠᱚ ᱡᱟᱹᱯᱤᱫ᱾ ᱮᱸᱜᱟᱛ ᱦᱚᱲ ᱫᱚ ᱟᱡ ᱜᱤᱛᱤᱡ ᱞᱟᱦᱟᱨᱮ ᱢᱤᱫ ᱫᱚᱢᱮ ᱩᱰᱩᱠᱮᱭᱟ᱾ ᱦᱮᱸ, ᱤᱱᱟᱹ ᱠᱟᱛᱮ ᱛᱟᱞᱟ ᱧᱤᱫᱟᱹ ᱢᱤᱫ ᱫᱚᱢᱮ ᱵᱮᱨᱮᱫ ᱠᱮᱫᱮᱭᱟ᱾ ᱟᱨᱦᱚᱸ ᱥᱮᱛᱟᱜ ᱟᱹᱰᱤ ᱨᱮᱭ ᱵᱮᱨᱮᱫ ᱠᱮᱫᱮᱭᱟ᱾ ᱢᱚᱴᱟᱢᱩᱴᱤ ᱤᱱᱠᱟ ᱛᱮᱜᱮ ᱜᱤᱫᱽᱨᱟᱹ ᱠᱚ ᱦᱮᱣᱟᱜᱼᱟ᱾ ᱤᱱᱟᱹ ᱠᱟᱛᱮ ᱚᱲᱟᱜ ᱟᱰᱮ ᱯᱟᱥᱮ ᱨᱮ ᱥᱟᱯᱷᱟ ᱵᱚ ᱫᱚᱦᱚᱭᱟ᱾ ᱥᱤᱠᱲᱤᱡ ᱠᱚ, ᱱᱮᱛᱟᱨ ᱢᱟ ᱵᱩᱜᱤᱛᱮ ᱢᱮᱞᱮᱨᱤᱭᱟ ᱠᱚ ᱧᱟᱧᱟᱢ ᱠᱟᱱ᱾ ᱥᱤᱠᱲᱤᱡ ᱢᱤᱫᱴᱟᱝ, ᱦᱮᱸ᱾ ᱥᱤᱠᱲᱤᱡ ᱠᱚ, ᱜᱩᱰᱩ ᱠᱚ, ᱱᱩᱠᱩ ᱡᱟᱛᱮ ᱜᱤᱫᱽᱨᱟᱹ ᱟᱞᱚ ᱠᱚ ᱜᱮᱨᱮ, ᱚᱱᱟ ᱨᱮᱭᱟᱜ ᱵᱮᱵᱚᱥᱛᱷᱟ ᱦᱩᱭᱩᱜᱼᱟ᱾ ᱜᱩᱰᱩ ᱦᱚᱸᱠᱚ ᱜᱮᱨ ᱫᱟᱲᱮᱭᱟᱠᱚᱣᱟ ᱛᱚ? ᱜᱩᱰᱩ ᱠᱚ ᱜᱮᱜᱮᱨ ᱜᱮᱭᱟ, ᱟᱨ ᱚᱱᱟ ᱛᱮᱦᱚᱸ ᱮᱱᱛᱮᱫ ᱤᱧᱡᱮᱠᱥᱚᱱ ᱠᱚ ᱦᱟᱛᱟᱣ ᱦᱩᱭᱩᱜ ᱜᱮᱭᱟ᱾ ᱮᱸᱰᱮᱠᱷᱟᱱ ᱫᱚ ᱩᱱᱠᱩ ᱠᱤ ᱢᱤᱫᱴᱟᱝ ᱢᱚᱥᱟᱨᱤ ᱤᱭᱟᱹ ᱫᱚ ᱢᱚᱥᱟᱨᱤ ᱫᱚ ᱮᱱᱛᱮᱫ ᱡᱟᱹᱨᱩᱲ ᱠᱟᱱ ᱜᱮᱭᱟ᱾ ᱡᱟᱹᱨᱩᱲ ᱠᱟᱱ ᱜᱮᱭᱟ᱾ ᱢᱚᱥᱟᱨᱤ ᱫᱚ ᱵᱟᱞᱮ ᱜᱤᱫᱽᱨᱟᱹ ᱠᱷᱚᱱ ᱜᱮ᱾ ᱵᱟᱞᱮ ᱜᱤᱫᱽᱨᱟᱹ ᱠᱷᱚᱱ ᱜᱮ, ᱥᱮ ᱟᱵᱚ ᱞᱟᱹᱴᱩ ᱦᱚᱲ ᱞᱟᱹᱜᱤᱫ ᱦᱚᱸ ᱢᱚᱥᱟᱨᱤ ᱢᱟ ᱡᱟᱹᱨᱩᱲ ᱠᱟᱱ ᱡᱟᱹᱨᱩᱲ ᱠᱟᱱ ᱜᱮᱭᱟ᱾ ᱤᱱᱟᱹ ᱠᱟᱛᱮ ᱴᱤᱠᱟᱹ, ᱚᱠᱟᱴᱟᱜ ᱴᱤᱠᱟᱹ ᱫᱚ ᱡᱟᱱᱟᱢ ᱵᱟᱞᱮ ᱡᱚᱠᱷᱚᱡ ᱵᱚ ᱮᱦᱚᱵ ᱞᱮᱫ, ᱱᱚᱣᱟ ᱴᱤᱠᱟᱹ ᱫᱚ ᱤᱱᱠᱟᱹ ᱛᱟᱭᱚᱢ ᱛᱮ ᱵᱟᱹᱭ ᱵᱟᱹᱭ ᱛᱮ ᱮᱸᱜᱟᱛ ᱦᱚᱲ ᱠᱚ ᱦᱤᱲᱤᱧᱟ᱾ ᱟᱪᱪᱷᱟ᱾ ᱵᱟᱝ ᱦᱤᱲᱤᱧ ᱦᱩᱭᱩᱜᱼᱟ, ᱯᱩᱨᱟᱹᱣ ᱮᱢᱟᱭ ᱦᱩᱭᱩᱜᱼᱟ᱾ ᱦᱮᱸ, 6 ᱪᱟᱸᱫᱚ ᱜᱟᱱᱮ ᱪᱟᱞᱟᱣ ᱮᱱᱛᱮ ᱟᱫᱚ ᱴᱤᱠᱟᱹ ᱦᱟᱛᱟᱣ ᱞᱟᱹᱜᱤᱫ ᱦᱤᱲᱤᱧ ᱠᱮᱫᱟ᱾ ᱚᱱᱟ ᱫᱚ ᱵᱟᱝ, ᱚᱱᱟ 1.5 ᱵᱚᱪᱷᱚᱨ ᱨᱮ ᱚᱠᱟᱴᱟᱜ ᱢᱮᱱᱟᱜᱼᱟ, 5 ᱵᱚᱪᱷᱚᱨ ᱨᱮ ᱚᱠᱟᱴᱟᱜ ᱢᱮᱱᱟᱜᱼᱟ, ᱚᱱᱟ ᱠᱚᱫᱚ ᱮᱠᱫᱚᱢ ᱮᱢ ᱯᱩᱨᱟᱹᱣᱟ ᱦᱩᱭᱩᱜᱼᱟ᱾ ᱯᱩᱨᱟᱹᱣ ᱛᱮᱜᱮ ᱦᱩᱭᱩᱜᱼᱟ᱾ ᱯᱩᱨᱟᱹᱣ ᱛᱮᱜᱮ ᱦᱩᱭᱩᱜᱼᱟ᱾ ᱦᱚᱸᱜᱼᱚ ᱱᱚᱝᱠᱟ ᱠᱟᱛᱮ ᱜᱤᱫᱽᱨᱟᱹ ᱠᱚ ᱡᱚᱛᱚᱱ ᱡᱚᱜᱟᱣ ᱞᱮᱠᱚ ᱠᱷᱟᱱ ᱱᱩᱠᱩ ᱫᱚ ᱱᱤᱯᱷᱩᱴ ᱢᱤᱫᱴᱟᱝ ᱦᱚᱲᱢᱚ, ᱵᱷᱟᱜᱮ ᱦᱚᱲᱢᱚ ᱦᱩᱭᱩᱜ ᱛᱟᱠᱚᱣᱟ᱾ ᱢᱟᱱᱚᱛᱤ ᱦᱟᱸᱥᱫᱟ, ᱚᱲᱟᱜ ᱨᱮ ᱜᱤᱫᱽᱨᱟᱹ ᱚᱠᱟ ᱞᱮᱠᱟ ᱨᱮᱵᱚᱱ ᱡᱚᱛᱚᱱ ᱡᱚᱜᱟᱣ ᱠᱚᱣᱟ, ᱱᱚᱣᱟ ᱵᱟᱵᱚᱫ ᱛᱮ ᱟᱹᱰᱤ ᱢᱚᱡᱽ ᱫᱤᱥ ᱦᱩᱫᱤᱥ ᱮᱢ ᱮᱢ ᱠᱮᱫᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ, ᱚᱲᱟᱜ ᱨᱮ ᱚᱠᱟ ᱞᱮᱠᱟ ᱜᱤᱫᱽᱨᱟᱹ ᱵᱚᱱ ᱡᱚᱛᱚᱱ ᱡᱚᱜᱟᱣ ᱠᱚᱣᱟ, ᱱᱚᱣᱟ ᱵᱟᱵᱚᱫ ᱛᱮ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ, ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱥᱩᱠᱷᱤ ᱢᱟᱱᱰᱤᱭᱟ ᱥᱟᱶᱛᱮᱱ ᱠᱚᱣᱟᱜ ᱥᱮᱨᱮᱧ, ᱵᱟᱡᱟᱨ ᱦᱮᱢᱵᱨᱚᱢᱟ ᱥᱟᱶᱛᱮᱱ ᱠᱚᱣᱟᱜ ᱥᱮᱨᱮᱧ ᱟᱨ ᱡᱚᱵᱟᱨᱟᱱᱤ ᱢᱟᱱᱰᱤᱭᱟ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱚᱪᱪᱷᱚᱛᱟ ᱦᱤ ᱥᱮᱵᱟ, ᱱᱚᱣᱟ ᱵᱟᱵᱚᱛ ᱛᱮ ᱛᱷᱩᱛᱤ, ᱛᱷᱩᱛᱤᱭᱟᱭ ᱚᱱᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱜᱳᱵᱤᱱᱫᱚ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱨᱚᱢ᱾